ᱫᱟᱜ ᱯᱮᱨᱮᱡ ᱢᱮᱫᱦᱟ ᱨᱮ, ᱮᱱᱦᱚᱸ ᱢᱮᱱᱟᱢ ᱢᱚᱱᱮ ᱨᱮ, ᱜᱷᱟᱭᱮᱞ ᱟᱠᱟᱱ ᱡᱤᱣᱤ ᱨᱮ, ᱟᱢᱜᱤᱧ ᱩᱭᱦᱟᱹᱨ ᱢᱮᱭᱟ ᱨᱮ, ᱟᱢᱜᱤᱧ ᱩᱭᱦᱟᱹᱨ ᱢᱮᱭᱟ ᱨᱮ᱾ ᱱᱚᱣᱟ ᱫᱩᱞᱟᱹᱲ ᱥᱟᱹᱜᱟᱹᱭ ᱦᱚᱸ ᱛᱤᱱᱟᱹᱜ ᱟᱹᱡᱤᱵ ᱜᱮᱭᱟ ᱵᱟᱝ ᱥᱮ? ᱡᱟᱦᱟᱸᱭ ᱜᱮ ᱤᱧ ᱢᱚᱱᱮ ᱨᱮᱱᱟᱜ ᱥᱚᱵ ᱠᱟᱛᱷᱟᱧ ᱞᱟᱹᱭ ᱥᱚᱫᱚᱨᱟᱭ ᱠᱟᱱ ᱛᱟᱦᱮᱱᱟ, ᱛᱮᱦᱮᱧ ᱩᱱᱤ ᱴᱷᱮᱱ ᱢᱚᱱᱮ ᱨᱮᱱᱟᱜ ᱠᱟᱛᱷᱟ ᱞᱟᱹᱭ ᱞᱟᱹᱜᱤᱫ ᱥᱴᱮᱴᱟᱥ ᱤᱧ ᱰᱟᱞᱟᱣ ᱛᱟᱦᱮᱱᱟ᱾ ᱤᱧ ᱥᱩᱨ ᱨᱮ ᱟᱹᱜᱩ ᱢᱮ ᱢᱟᱧ ᱢᱮᱱ ᱜᱮ, ᱠᱩᱞᱤ ᱢᱮ ᱨᱮ ᱵᱟᱭᱮᱢ ᱨᱚᱲᱟ ᱪᱮᱫ ᱜᱮ, ᱵᱟᱝ ᱤᱧ ᱵᱩᱡᱷᱟᱹᱣ ᱧᱟᱢᱮᱫ ᱛᱟᱢᱟ ᱢᱚᱱ ᱜᱮ, ᱦᱮᱸ ᱠᱷᱟᱱᱮᱢ ᱤᱫᱤ ᱢᱤᱭᱟᱹᱧ ᱱᱤᱛ ᱜᱮ᱾ ᱠᱚᱭᱚᱜ ᱦᱚᱨᱮᱫ ᱢᱤᱭᱟᱹᱧ ᱚᱱᱛᱚᱨ ᱛᱤᱧ ᱠᱷᱚᱱ, ᱛᱤᱥᱮᱢ ᱥᱚᱦᱟᱱ ᱛᱤᱧᱟᱹ ᱚᱱᱛᱚᱨ ᱵᱟᱜᱟᱱ᱾ ᱢᱟᱹᱱᱢᱤ ᱪᱮᱫᱟᱜ ᱵᱚ ᱫᱩᱞᱟᱹᱲ ᱵᱟᱲᱟᱭᱟ? ᱠᱟᱨᱚᱱ ᱢᱤᱫ ᱦᱚᱲᱟᱜ ᱡᱤᱵᱚᱱ ᱥᱩᱱᱫᱚᱨ ᱵᱷᱟᱵᱮ ᱥᱟᱡᱟᱣ ᱞᱟᱹᱜᱤᱫ ᱛᱮ ᱢᱤᱫ ᱦᱚᱲᱟᱜ ᱫᱩᱞᱟᱹᱲ ᱚᱛᱛᱚᱱᱛᱚ ᱯᱨᱚᱭᱳᱡᱚᱱ᱾ ᱤᱧ ᱦᱚᱸ ᱟᱢᱟᱜ ᱫᱩᱞᱟᱹᱲ ᱧᱟᱢ ᱠᱟᱛᱮ ᱱᱚᱣᱟ ᱡᱤᱵᱚᱱ ᱥᱩᱱᱫᱚᱨ ᱵᱷᱟᱵᱮ ᱥᱟᱡᱟᱣ ᱤᱧ ᱪᱟᱹᱭ ᱞᱟᱜᱼᱟ᱾ ᱛᱟᱭ ᱤᱧ ᱦᱚᱧ ᱪᱟᱹᱭ ᱞᱟᱜᱼᱟ ᱟᱢᱟᱜ ᱫᱩᱞᱟᱹᱲ ᱛᱮ ᱤᱧᱟᱹᱜ ᱡᱤᱵᱚᱱ ᱥᱩᱱᱫᱚᱨ ᱵᱷᱟᱵᱮᱧ ᱥᱟᱡᱟᱣᱟ᱾ ᱠᱤᱱᱛᱩ ᱚᱱᱟ ᱛᱚ ᱟᱨ ᱵᱟᱝ ᱦᱩᱭ ᱞᱮᱱᱟ᱾ ᱯᱨᱤᱛᱷᱤᱵᱤ ᱨᱮ ᱤᱧ ᱞᱮᱠᱟᱱ ᱠᱚ ᱟᱹᱰᱤ ᱩᱛᱟᱹᱨ ᱦᱚᱲ ᱢᱮᱱᱟᱜ ᱠᱚᱣᱟ, ᱡᱟᱦᱟᱸᱭᱟᱜ ᱫᱩᱞᱟᱹᱲ ᱵᱟᱝ ᱥᱟᱹᱨᱤᱜᱼᱟ, ᱪᱷᱚᱞᱚᱱᱟ ᱟᱨ ᱯᱨᱚᱛᱟᱨᱚᱱᱟ ᱨᱮᱱᱟᱜ ᱛᱟᱞᱟᱨᱮ ᱱᱚᱣᱟ ᱥᱟᱹᱨᱤ ᱫᱩᱞᱟᱹᱲ ᱟᱫᱚᱜ ᱛᱟᱠᱚᱣᱟ᱾ ᱴᱷᱤᱠ ᱚᱱᱠᱟ ᱜᱮ ᱟᱢᱟᱜ ᱯᱨᱚᱛᱟᱨᱚᱱᱟ ᱨᱮᱱᱟᱜ ᱛᱟᱞᱟᱨᱮ ᱤᱧᱟᱹᱜ ᱫᱩᱞᱟᱹᱲ ᱟᱫ ᱮᱱᱟ᱾ ᱤᱧ ᱡᱩᱫᱤ ᱟᱜᱮ ᱠᱷᱚᱱᱤᱧ ᱵᱟᱲᱟᱭ ᱠᱮᱭᱟ ᱟᱢ ᱱᱤᱝᱠᱟᱹᱢ ᱪᱷᱚᱞᱚᱱᱤᱧᱟ, ᱛᱟᱦᱞᱮ ᱟᱢᱟᱜ ᱫᱩᱞᱟᱹᱲ ᱨᱮᱱᱟᱜ ᱥᱤᱞᱯᱤᱧ ᱨᱮ ᱤᱧ ᱛᱤᱥ ᱦᱚᱸ ᱵᱟᱹᱧ ᱛᱤᱸᱜᱩ ᱠᱚᱜᱼᱟ᱾ ᱟᱢ ᱡᱩᱫᱤ ᱤᱧ ᱥᱟᱹᱨᱤ ᱵᱟᱢ ᱫᱩᱞᱟᱹᱲᱤᱧ ᱛᱟᱦᱮᱸᱫ, ᱛᱟᱦᱚᱞᱮ ᱪᱮᱫᱟᱜ ᱟᱢ ᱥᱟᱶ, ᱤᱧ ᱥᱟᱶ ᱱᱚᱝᱠᱟ ᱟᱢᱮᱢ ᱪᱷᱚᱞᱚᱱᱟ ᱠᱮᱫᱟ? ᱪᱮᱫᱟᱜ ᱟᱢ ᱤᱧ ᱥᱟᱶ ᱫᱩᱞᱟᱹᱲ ᱨᱮᱱᱟᱜ ᱮᱢ ᱚᱵᱷᱤᱱᱚᱭ ᱞᱟᱜᱼᱟ? ᱪᱮᱫᱟᱜ ᱱᱚᱝᱠᱟ ᱠᱩᱠᱢᱩ ᱩᱫᱩᱜ ᱟᱹᱫᱤᱧ ᱛᱟᱦᱮᱸᱫ ᱡᱤᱵᱚᱱ ᱨᱮᱱᱟᱜ ᱱᱟᱣᱟ ᱥᱟᱹᱜᱟᱹᱭ ᱪᱮᱫᱟᱜ ᱮᱢ ᱡᱚᱲᱟᱣ ᱞᱮᱫᱟ ᱤᱧ ᱥᱟᱶ? ᱡᱟᱭᱦᱳᱠ, ᱟᱢ ᱛᱮᱦᱮᱧ ᱫᱚ ᱚᱱᱱᱚ ᱦᱚᱲ, ᱠᱤᱱᱛᱩ ᱤᱧ ᱫᱚ ᱥᱚᱵ ᱥᱚᱢᱚᱭᱤᱧ ᱪᱟᱹᱭᱟ ᱟᱢ ᱫᱚ ᱥᱚᱵ ᱥᱚᱢᱚᱭ ᱥᱩᱠᱷᱤ ᱛᱟᱦᱮᱱ ᱢᱮ, ᱡᱟᱦᱟᱸ ᱨᱮᱜᱮᱢ ᱛᱟᱦᱮᱱ ᱱᱟᱯᱟᱭ ᱛᱮ ᱛᱟᱦᱮᱱ ᱢᱮ᱾